ᱱᱩᱭ ᱫᱚ ᱥᱳᱢᱟᱭ, ᱩᱢᱮᱨ ᱫᱚ 28 ᱯᱞᱟᱥ᱾ ᱟᱹᱰᱤ ᱯᱷᱨᱟᱥᱴᱨᱮᱴᱮᱰ ᱛᱟᱦᱮᱸ ᱞᱮᱱᱟᱭ, ᱪᱮᱫᱟᱜ ᱥᱮ ᱯᱟᱲᱦᱟᱣ ᱠᱚᱢᱯᱞᱤᱴ ᱠᱟᱛᱮ ᱢᱮᱱᱟᱭᱟ, ᱤᱱᱠᱟᱢ ᱡᱤᱨᱳ᱾ ᱥᱮᱛᱟᱜ ᱠᱷᱚᱱ ᱟᱹᱭᱩᱵ ᱫᱷᱟᱹᱵᱤᱡ ᱢᱳᱵᱟᱭᱤᱞ ᱨᱮ ᱜᱮᱢ ᱠᱷᱮᱞ ᱟᱨ ᱨᱤᱞᱥ ᱥᱠᱨᱚᱞᱤᱝ ᱵᱮᱜᱚᱨ ᱪᱮᱫ ᱦᱚᱸ ᱠᱟᱹᱢᱤ ᱵᱟᱝ ᱛᱟᱦᱮᱸ ᱞᱮᱱ ᱛᱟᱭᱟ᱾ ᱢᱤᱫ ᱫᱤᱱ ᱪᱟ ᱧᱩ ᱧᱩ ᱛᱮ ᱥᱳᱥᱟᱞ ᱢᱤᱰᱤᱭᱟ ᱨᱮ ᱥᱠᱨᱚᱞᱤᱝ ᱮᱫ ᱛᱟᱦᱮᱱᱟᱭ᱾ ᱥᱠᱨᱚᱞ ᱥᱠᱨᱚᱞ ᱛᱮ AI generated videos ᱠᱚ ᱧᱮᱞᱛᱮ ᱢᱤᱫᱴᱟᱝ ᱟᱹᱰᱤ ᱢᱟᱨᱟᱝ ᱟᱭᱰᱤᱭᱟᱭ ᱯᱟᱸᱡᱟ ᱧᱟᱢ ᱠᱮᱫᱟ᱾ ᱥᱳᱢᱟᱭ ᱟᱹᱰᱤ ᱫᱤᱱ ᱠᱷᱚᱱ ᱜᱮ ᱥᱴᱨᱟᱜᱮᱞ ᱮᱫ ᱛᱟᱦᱮᱱᱟᱭ, ᱪᱤᱠᱟᱹᱛᱮ ᱚᱱᱞᱟᱭᱤᱱ ᱛᱮ ᱤᱱᱠᱟᱢ ᱠᱚᱨᱟᱣ ᱜᱟᱱᱚᱜᱼᱟ᱾ ᱢᱮᱱᱠᱷᱟᱱ ᱡᱮ ᱦᱤᱞᱳᱜ ᱠᱷᱚᱱ AI video creation ᱵᱟᱨᱮᱛᱮ ᱵᱟᱲᱟᱭ ᱧᱟᱢ ᱠᱮᱫᱟᱭ, ᱚᱱᱟ ᱛᱟᱭᱚᱢ ᱥᱟᱱᱟᱢᱟᱜ ᱪᱮᱧᱡᱽ ᱮᱱᱟ᱾ ᱜᱟᱛᱮ ᱠᱚ, ᱱᱚᱣᱟ ᱵᱷᱤᱰᱤᱭᱳ ᱛᱟᱞᱟᱛᱮᱧ ᱵᱟᱲᱟᱭ ᱦᱚᱪᱚ ᱯᱮᱭᱟ AI ᱛᱮ ᱵᱷᱤᱰᱤᱭᱳ ᱵᱮᱱᱟᱣ ᱠᱟᱛᱮ ᱪᱤᱠᱟᱹᱛᱮ ᱟᱭᱢᱟ ᱠᱟᱹᱣᱰᱤ ᱤᱱᱠᱟᱢ ᱜᱟᱱᱚᱜᱼᱟ᱾ ᱚᱱᱟᱛᱮ ᱡᱟᱦᱟᱸᱭ AI ᱛᱮ ᱵᱷᱤᱰᱤᱭᱳ ᱵᱮᱱᱟᱣ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱱᱚᱣᱟ ᱵᱷᱤᱰᱤᱭᱳ ᱞᱟᱥᱴ ᱫᱷᱟᱹᱵᱤᱡ ᱧᱮᱞ ᱛᱟᱵᱚᱱ ᱯᱮ᱾ ᱱᱚᱣᱟ ᱞᱟᱦᱟ ᱨᱮᱱᱟᱜ ᱵᱷᱤᱰᱤᱭᱳ ᱨᱤᱧ ᱞᱟᱹᱭ ᱞᱮᱫᱟ ᱡᱮ AI ᱫᱚ ᱚᱠᱚᱭᱟᱜ ᱡᱚᱵ ᱦᱚᱸ ᱵᱟᱝ ᱮ ᱠᱩᱢᱵᱽᱲᱩᱭᱟ᱾ AI ᱫᱚ ᱟᱵᱚ ᱡᱷᱚᱛᱚ ᱦᱚᱲᱟᱜ ᱠᱟᱹᱢᱤ ᱠᱟᱹᱥᱱᱤ ᱠᱚᱭ ᱵᱮᱴᱟᱨᱟᱭ᱾ ᱥᱳ ᱱᱚᱣᱟ ᱴᱮᱠᱱᱳᱞᱚᱡᱤ ᱵᱟᱝ ᱵᱚᱛᱚᱨ ᱠᱟᱛᱮ ᱥᱮᱬᱟᱭ ᱛᱟᱵᱚᱱ ᱯᱮ ᱟᱨ ᱨᱤᱭᱮᱞ ᱠᱟᱹᱢᱤ ᱠᱚᱨᱮ ᱤᱭᱩᱡᱽ ᱛᱟᱵᱚᱱ ᱯᱮ᱾ ᱤᱧ ᱫᱚ ᱚᱞᱨᱮᱰᱤ ᱤᱭᱩᱡᱽ ᱤᱧ ᱥᱴᱟᱨᱴ ᱟᱠᱟᱫᱟ ᱟᱨ ᱨᱮᱡᱟᱞᱴ ᱦᱚᱸᱧ ᱧᱟᱢ ᱮᱫᱟ᱾ AI ᱫᱟᱨᱟᱭ ᱛᱮ ᱵᱷᱤᱰᱤᱭᱳ ᱠᱨᱤᱭᱮᱥᱚᱱ ᱢᱤᱱᱥ ᱵᱟᱨᱭᱟ ᱞᱮᱠᱟᱱᱟᱜ ᱤᱧ ᱞᱟᱹᱭ ᱦᱚᱪᱚᱭᱮᱫᱟ᱾ ᱢᱤᱫ ᱟᱱ ᱫᱚ AI cartoon videos. ᱱᱟᱦᱟᱜ ᱫᱤᱱ ᱨᱮ ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱧᱮᱞ ᱧᱟᱢᱚᱜ ᱠᱟᱱᱟ AI animated content ᱠᱚ ᱞᱟᱹᱜᱤᱫ ᱵᱤᱡᱽᱱᱮᱥᱢᱮᱱ, ᱤᱭᱩᱴᱤᱭᱩᱵᱟᱨᱥ ᱟᱨ ᱤᱱᱯᱷᱞᱩᱭᱮᱱᱥᱟᱨ ᱠᱚ ᱟᱭᱢᱟ ᱠᱟᱹᱣᱰᱤ ᱠᱚ ᱤᱱᱵᱷᱮᱥᱴ ᱮᱫᱟ᱾ ᱟᱢ ᱡᱩᱫᱤ ᱱᱚᱣᱟ ᱥᱠᱤᱞ ᱛᱟᱦᱮᱱ ᱛᱟᱢᱟ, ᱫᱮᱱ ᱟᱹᱰᱤ ᱤᱡᱤᱞᱤ ᱞᱟᱠᱷ ᱞᱟᱠᱷ ᱴᱟᱠᱟᱢ ᱤᱱᱠᱟᱢ ᱫᱟᱲᱮᱭᱟᱜᱼᱟ ᱱᱩᱠᱩ ᱴᱷᱮᱱ ᱠᱷᱚᱱ᱾ ᱫᱚᱥᱟᱨ ᱫᱚ ᱦᱩᱭᱩᱜ ᱠᱟᱱᱟ ᱥᱮᱞᱯᱷ ᱵᱨᱮᱱᱰᱤᱝ ᱞᱟᱹᱜᱤᱫ AI self clone videos. ᱟᱹᱰᱤ ᱦᱚᱲ ᱜᱮ ᱢᱮᱱᱟᱜ ᱵᱚᱱᱟ, ᱵᱷᱤᱰᱤᱭᱳ ᱵᱮᱱᱟᱣ ᱨᱮᱱᱟᱜ ᱤᱪᱪᱷᱟᱹ ᱢᱮᱱᱟᱜ ᱛᱟᱵᱚᱱᱟ, ᱢᱮᱱᱠᱷᱟᱱ ᱠᱮᱢᱮᱨᱟ ᱥᱟᱢᱟᱝ ᱨᱮᱵᱚᱱ ᱫᱩᱲᱩᱵ ᱞᱮᱱᱠᱷᱟᱱ ᱜᱮ ᱱᱟᱨᱵᱷᱟᱥᱚᱜᱼᱟ ᱵᱚᱱ ᱟᱨ ᱟᱭᱢᱟ ᱦᱚᱲ ᱠᱚᱜᱮ ᱴᱟᱭᱢᱤᱝ ᱵᱟᱵᱚᱱ ᱧᱟᱢᱟ᱾ ᱩᱱᱠᱩ ᱞᱟᱹᱜᱤᱫ ᱱᱚᱣᱟ ᱟᱭᱰᱤᱭᱟ ᱫᱚ ᱟᱹᱰᱤ ᱜᱮ ᱵᱷᱟᱹᱜᱤᱭᱟ᱾ AI ᱛᱮ ᱟᱢᱟᱜ ᱠᱞᱳᱱ ᱵᱮᱱᱟᱣ ᱠᱟᱛᱮ ᱫᱷᱟᱹᱨᱛᱤ ᱨᱮᱱᱟᱜ ᱥᱟᱱᱟᱢ ᱴᱚᱴᱷᱟ ᱠᱷᱚᱱ ᱟᱢ ᱟᱢᱟᱜ ᱵᱷᱤᱰᱤᱭᱳᱢ ᱵᱮᱱᱟᱣ ᱫᱟᱲᱮᱭᱟᱜᱼᱟ᱾ ᱵᱟᱨᱭᱟ ᱟᱭᱰᱤᱭᱟᱧ ᱥᱮᱭᱟᱨᱟᱫ ᱯᱮᱭᱟ᱾ ᱟᱫᱚ ᱱᱤᱛᱚᱜ ᱟᱹᱰᱤ ᱢᱟᱨᱟᱝ ᱠᱩᱠᱞᱤ ᱫᱚ ᱦᱩᱭᱩᱜ ᱠᱟᱱᱟ, ᱤᱱᱠᱟᱢ ᱫᱚ ᱚᱠᱟ ᱠᱷᱚᱱ ᱦᱩᱭᱩᱜ ᱛᱟᱵᱚᱱᱟ? ᱡᱟᱦᱟᱸ ᱫᱚ ᱱᱚᱣᱟ ᱵᱷᱤᱰᱤᱭᱳ ᱨᱮᱱᱟᱜ ᱟᱹᱰᱤ ᱤᱢᱯᱚᱨᱴᱮᱱᱴ ᱴᱚᱯᱤᱠ ᱠᱟᱱᱟ᱾ ᱤᱧ ᱨᱤᱥᱟᱨᱪ ᱠᱟᱛᱮ ᱴᱳᱴᱟᱞ ᱯᱩᱱᱭᱟ ᱰᱟᱦᱟᱨᱤᱧ ᱯᱟᱸᱡᱟ ᱧᱟᱢ ᱟᱠᱟᱫᱟ, ᱡᱟᱦᱟᱸ ᱠᱚ ᱫᱟᱨᱟᱭ ᱛᱮ ᱨᱤᱭᱮᱞ ᱢᱟᱱᱤ ᱯᱮ ᱟᱨᱱ ᱫᱟᱲᱮᱭᱟᱜᱼᱟ᱾ ᱯᱷᱟᱨᱥᱴ ᱫᱚ ᱤᱭᱩᱴᱤᱭᱩᱵ, ᱯᱷᱮᱥᱵᱩᱠ ᱨᱮ ᱵᱷᱤᱰᱤᱭᱳᱥ ᱠᱚ ᱟᱯᱞᱳᱰ ᱠᱟᱛᱮ ᱮᱰ ᱛᱷᱨᱩ ᱛᱮ ᱨᱮᱵᱷᱤᱱᱤᱭᱩ ᱡᱮᱱᱟᱨᱮᱴ ᱜᱟᱱᱚᱜᱼᱟ, ᱡᱟᱦᱟᱸ ᱫᱚ ᱟᱭᱢᱟ ᱦᱚᱲ ᱠᱚᱜᱮ ᱠᱚᱨᱟᱣ ᱮᱫᱟ, ᱪᱮᱫᱟᱜ ᱥᱮ ᱱᱚᱣᱟ ᱫᱚ ᱟᱹᱰᱤ ᱤᱡᱤ ᱜᱮᱭᱟ᱾ ᱥᱮᱠᱮᱱᱰ ᱫᱚ ᱯᱷᱨᱤᱞᱮᱱᱥᱤᱝ᱾ AI ᱛᱮ ᱠᱟᱨᱴᱩᱱ ᱵᱷᱤᱰᱤᱭᱳᱥ ᱠᱚ ᱨᱮᱱᱟᱜ ᱵᱟᱱᱰᱤᱞ ᱵᱮᱱᱟᱣ ᱠᱟᱛᱮ ᱤᱴᱥᱤ ᱞᱮᱠᱟᱱ ᱢᱟᱨᱠᱮᱴ ᱯᱞᱮᱥ ᱨᱮᱯᱮ ᱥᱮᱞ ᱫᱟᱲᱮᱭᱟᱜᱼᱟ, ᱟᱨ ᱵᱟᱝᱠᱷᱟᱱ ᱱᱤᱡᱮᱛᱮ ᱣᱮᱵᱥᱟᱭᱤᱴ ᱵᱤᱞᱰ ᱠᱟᱛᱮ ᱦᱚᱸ ᱚᱸᱰᱮ ᱦᱚᱸ ᱥᱮᱞ ᱜᱟᱱᱚᱜᱼᱟ᱾ ᱛᱷᱟᱨᱰ ᱫᱚ ᱮᱯᱷᱤᱞᱤᱭᱮᱴᱮᱰ ᱢᱟᱨᱠᱮᱴᱤᱝ᱾ AI tools ᱠᱚ ᱨᱮᱱᱟᱜ ᱤᱭᱩᱡᱽ ᱚᱠᱟ ᱞᱮᱠᱟᱛᱮ ᱠᱚᱨᱟᱣᱼᱟ ᱥᱮ ᱚᱠᱟ ᱞᱮᱠᱟᱛᱮ ᱵᱚᱱ ᱠᱚᱨᱟᱣᱟ, ᱱᱚᱝᱠᱟᱱ ᱯᱨᱚᱢᱳᱥᱚᱱᱟᱞ ᱵᱷᱤᱰᱤᱭᱳᱥ ᱠᱚ ᱵᱮᱱᱟᱣ ᱠᱟᱛᱮ ᱩᱱᱠᱩ ᱠᱳᱢᱯᱟᱱᱤ ᱥᱟᱶ ᱵᱨᱮᱱᱰ ᱰᱤᱞ ᱫᱟᱨᱟᱭ ᱛᱮᱦᱚᱸ ᱢᱤᱫ ᱵᱷᱟᱜᱮ ᱮᱢᱟᱣᱩᱱᱴ ᱨᱮᱱᱟᱜ ᱨᱮᱵᱷᱤᱱᱤᱭᱩ ᱡᱮᱱᱟᱨᱮᱴ ᱜᱟᱱᱚᱜᱼᱟ᱾ ᱢᱩᱪᱟᱹᱫ ᱯᱨᱚᱯᱷᱤᱴᱮᱵᱚᱞ ᱰᱟᱦᱟᱨ ᱫᱚ ᱦᱩᱭᱩᱜ ᱠᱟᱱᱟ ᱥᱮᱞᱤᱝ ᱰᱤᱡᱤᱴᱟᱞ ᱯᱨᱚᱰᱟᱠᱴᱥ᱾ AI ᱛᱮ tutorials video, pre-made content, AI video templates ᱠᱚ ᱵᱮᱱᱟᱣ ᱠᱟᱛᱮ ᱥᱮᱞ ᱛᱟᱵᱚᱱ ᱯᱮ᱾ ᱱᱚᱝᱠᱟ ᱠᱟᱛᱮ ᱦᱚᱸ ᱟᱭᱢᱟ ᱠᱟᱹᱣᱰᱤ ᱤᱱᱠᱟᱢ ᱜᱟᱱᱚᱜᱼᱟ᱾ ᱢᱩᱪᱟᱹᱫ ᱨᱮ ᱢᱤᱫᱴᱟᱝ ᱠᱟᱛᱷᱟ ᱜᱤᱧ ᱢᱮᱛᱟ ᱯᱮᱭᱟ, ᱱᱤᱛᱚᱜ AI ᱨᱮᱱᱟᱜ ᱨᱮᱵᱷᱩᱞᱩᱥᱚᱱ ᱵᱚᱞᱚᱱ ᱠᱟᱱᱟ, ᱢᱟᱨᱠᱮᱴ ᱨᱮ ᱟᱹᱰᱤ ᱠᱨᱮᱡᱽ ᱢᱮᱱᱟᱜᱼᱟ᱾ ᱱᱚᱣᱟ ᱜᱮ ᱮᱠᱢᱟᱛᱨᱚ ᱴᱟᱭᱤᱢ ᱠᱟᱱᱟ ᱟᱹᱰᱤ ᱤᱡᱤᱞᱤ AI video creation through ᱛᱮ ᱯᱷᱤᱭᱩᱪᱟᱨ ᱵᱮᱱᱟᱣ ᱠᱟᱛᱮ ᱞᱟᱠᱷ ᱞᱟᱠᱷ ᱠᱟᱹᱣᱰᱤ ᱤᱱᱠᱟᱢ ᱨᱮᱱᱟᱜ᱾ ᱛᱤᱱᱟᱹᱜ ᱜᱮ ᱫᱤᱱ ᱯᱟᱨᱚᱢ ᱤᱫᱤᱜᱼᱟ, ᱩᱱᱟᱹᱜ ᱜᱮ ᱠᱚᱢᱯᱤᱴᱤᱴᱚᱨᱥ ᱠᱚ ᱵᱟᱹᱲᱛᱤ ᱪᱟᱞᱟᱜᱼᱟ ᱟᱨ ᱤᱱᱠᱟᱢ ᱨᱮᱱᱟᱜ ᱯᱚᱥᱤᱵᱤᱞᱤᱴᱤᱥ ᱠᱚᱦᱚᱸ ᱠᱚᱢ ᱜᱚᱫᱚᱜᱼᱟ᱾ ᱡᱩᱫᱤ ᱟᱞᱮ ᱴᱷᱮᱱ ᱠᱷᱚᱱ ᱥᱟᱱᱛᱟᱲᱤ ᱛᱮ AI video creation ᱪᱮᱫᱚᱜ ᱨᱮᱱᱟᱜ ᱤᱪᱪᱷᱟᱹ ᱢᱮᱱᱟᱜ ᱛᱟᱯᱮ ᱠᱷᱟᱱ, ᱟᱹᱰᱤ ᱩᱥᱟᱹᱨᱟ ᱜᱮ ᱟᱞᱮ ᱚᱞ ᱤᱛᱩᱱ ᱯᱟᱦᱴᱟ ᱥᱮᱫ ᱠᱷᱚᱱ AI video creation project ᱞᱮ ᱞᱚᱧᱪᱟ᱾ ᱡᱚᱭᱮᱱ ᱠᱷᱟᱱ ᱯᱮ, ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱟᱨ ᱵᱟᱝᱠᱷᱟᱱ ᱰᱮᱥᱠᱨᱤᱯᱥᱚᱱ ᱨᱮ ᱢᱤᱫᱴᱟᱝ ᱦᱳᱣᱟᱴᱥᱮᱯ ᱜᱨᱩᱯ ᱨᱮᱱᱟᱜ ᱞᱤᱝᱠ ᱥᱮᱭᱟᱨ ᱦᱩᱭ ᱠᱟᱱᱟ, ᱞᱤᱝᱠ ᱨᱮ ᱠᱞᱤᱠ ᱠᱟᱛᱮ ᱚᱱᱟ ᱜᱨᱩᱯ ᱨᱮ ᱡᱚᱭᱮᱱ ᱛᱟᱵᱚᱱ ᱯᱮ᱾ ᱚᱸᱰᱮ ᱜᱮ ᱥᱟᱱᱟᱢᱟᱜ ᱰᱤᱴᱮᱞᱥ ᱛᱮᱞᱮ ᱵᱟᱲᱟᱭ ᱦᱚᱪᱚ ᱯᱮᱭᱟ ᱛᱤᱥ ᱠᱷᱚᱱ ᱠᱞᱟᱥ ᱥᱴᱟᱨᱴᱚᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾